ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱞᱤᱧ ᱩᱢ ᱯᱷᱩᱨᱪᱟᱹ ᱜᱚᱫ ᱮᱱᱟ ᱞᱚᱜᱚᱱ ᱫᱷᱟᱨᱟ ᱜᱮ᱾ ᱟᱬᱜᱟᱛ ᱨᱮ ᱦᱚᱞᱟ ᱢᱟ ᱵᱟᱹᱞᱤᱧ ᱩᱢ ᱞᱮᱱᱟ, ᱟᱨ ᱛᱮᱦᱮᱧ ᱫᱚ ᱞᱚᱜᱚᱱ ᱫᱷᱟᱨᱟ ᱞᱤᱧ ᱩᱢ ᱮᱱᱟ᱾ ᱟᱨ ᱵᱮᱴᱟ ᱵᱟᱵᱟ ᱫᱚ ᱛᱟᱵᱚᱱ ᱛᱮᱦᱮᱧ ᱫᱚᱭ ᱪᱟᱞᱟᱣᱮᱱᱟ ᱟᱬᱜᱟᱛ ᱨᱮ ᱥᱮᱛᱟᱜ ᱨᱮ᱾ ᱟᱨ ᱛᱤᱥ ᱱᱟᱦᱟᱜ ᱦᱤᱡᱩᱜᱼᱟ ᱱᱟᱦᱟᱜ ᱵᱟᱹᱞᱤᱧ ᱢᱮᱱ ᱫᱟᱲᱮᱭᱟᱜᱼᱟ ᱱᱟᱦᱟᱜ, ᱦᱮᱡ ᱠᱟᱛᱮᱫ ᱜᱮ ᱱᱟᱦᱟᱜ᱾ ᱵᱮᱴᱟ ᱵᱟᱵᱟ ᱫᱚ ᱥᱚᱠᱛᱚ ᱟᱬᱜᱟᱛ ᱨᱮ ᱪᱟᱞᱟᱣᱮᱱᱟ ᱛᱮᱦᱮᱧ ᱫᱚ᱾ 4 ᱵᱟᱡᱮ ᱨᱮ ᱵᱮᱨᱮᱫ ᱠᱟᱛᱮᱫ ᱥᱟᱯᱲᱟᱣᱮᱱᱟᱭ, ᱦᱩᱛᱩᱢ ᱯᱷᱩᱨᱪᱟᱹᱭᱮᱱᱟ ᱟᱨ ᱱᱤᱡᱮ ᱛᱮᱜᱮ ᱫᱟᱠᱟ ᱠᱚ ᱞᱩ ᱜᱚᱫ ᱟᱱᱮᱭᱟ᱾ ᱥᱟᱨᱮᱡ ᱫᱟᱠᱟ ᱠᱚ ᱞᱚᱞᱚ ᱵᱟᱲᱟ ᱠᱟᱛᱮᱫ ᱡᱚᱢ ᱠᱟᱛᱮᱫ ᱟᱨ ᱞᱚᱜᱚᱱ ᱫᱷᱟᱨᱟᱭ ᱪᱟᱞᱟᱣ ᱜᱚᱫ ᱮᱱᱟ᱾ ᱟᱨ ᱱᱟᱦᱟᱜ ᱛᱤᱥᱮ ᱦᱤᱡᱩᱜᱼᱟ ᱱᱟᱦᱟᱜ, ᱚᱱᱟ ᱫᱚ ᱯᱷᱳᱱ ᱛᱮᱜᱮ ᱱᱟᱦᱟᱜ ᱞᱟᱹᱭᱟ, ᱱᱤᱛᱚᱜ ᱫᱚ ᱵᱟᱭ ᱯᱷᱳᱱ ᱦᱟᱛᱟᱲ ᱟᱠᱟᱫᱼᱟ ᱱᱟᱦᱟᱜ᱾ ᱱᱤᱭᱟᱹ ᱵᱟᱨᱥᱤᱧ ᱫᱚ ᱚᱲᱟᱜ ᱠᱚᱨᱮ ᱜᱮ ᱛᱟᱦᱮᱸ ᱦᱩᱭᱩᱜ ᱠᱟᱱᱟ ᱟᱨ ᱪᱮᱫ ᱦᱚᱸ ᱵᱟᱹᱞᱤᱧ ᱠᱟᱹᱢᱤ ᱠᱟᱱᱟ᱾ ᱟᱨ ᱛᱮᱦᱮᱧ ᱫᱚ ᱵᱤᱴᱤ ᱦᱚᱸ ᱵᱟᱭ ᱩᱢ ᱟᱠᱟᱱᱟ ᱟᱨ ᱵᱮᱴᱟ ᱦᱚᱸ ᱛᱮᱦᱮᱧ ᱫᱚ ᱵᱟᱭ ᱩᱢ ᱟᱠᱟᱱᱟ, ᱤᱧ ᱜᱤᱧ ᱩᱢ ᱜᱚᱫ ᱟᱠᱟᱱᱟ᱾ ᱨᱟᱵᱟᱝ ᱮᱫ ᱠᱤᱱᱟ ᱟᱨ ᱮᱱᱟᱝ ᱫᱚ ᱛᱟᱦᱮᱸᱫ ᱵᱟᱭ ᱥᱤᱛᱩᱝ ᱮᱜᱼᱟ, ᱚᱱᱟ ᱤᱫᱤ ᱛᱮ ᱱᱟᱦᱟᱜ ᱵᱟᱹᱠᱤᱱ ᱩᱢ ᱞᱮᱱᱟ᱾ ᱟᱨ ᱤᱧ ᱫᱚ ᱵᱟᱭ ᱥᱤᱛᱩᱝ ᱮᱫ ᱨᱮᱦᱚᱸ ᱦᱚᱞᱟ ᱛᱟᱦᱮᱸᱫ ᱵᱟᱹᱧ ᱩᱢ ᱞᱮᱱᱟ, ᱚᱱᱟ ᱞᱟᱹᱜᱤᱫ ᱛᱮ ᱛᱮᱦᱮᱧ ᱫᱚᱧ ᱩᱢ ᱯᱷᱩᱨᱪᱟᱹ ᱜᱚᱫ ᱮᱱᱟ᱾ ᱛᱮᱦᱮᱧ ᱫᱚ ᱥᱤᱛᱩᱝ ᱮᱫ ᱤᱫᱤ ᱛᱮ ᱟᱨ ᱛᱮᱦᱮᱧ ᱫᱚ ᱱᱟᱦᱟᱜ ᱥᱟᱨᱮᱡᱟᱜ ᱦᱚᱞᱚᱝ ᱠᱟᱹᱴᱤᱡ ᱞᱤᱧ ᱛᱟᱥᱮ ᱧᱚᱜ ᱟᱠᱟᱫᱼᱟ ᱟᱨ ᱚᱱᱟ ᱠᱚ ᱱᱤᱛᱚᱜ ᱤᱧ ᱜᱷᱟᱱᱴᱟ ᱵᱟᱲᱟ ᱧᱚᱜᱟᱜᱼᱟ᱾ ᱱᱚᱰᱮ ᱩᱞᱴᱟᱹᱣ ᱧᱚᱜ ᱦᱩᱭᱩᱜ ᱠᱟᱱᱟ, ᱯᱩᱨᱟᱹ ᱰᱷᱮᱨ ᱜᱮᱭᱟ, ᱯᱮᱨᱮᱡ ᱟᱠᱟᱱᱟ ᱥᱮ, ᱚᱱᱟ ᱤᱫᱤ ᱛᱮ ᱵᱟᱭ ᱤᱭᱟᱹᱜ ᱠᱟᱱᱟ ᱛᱤ ᱛᱮ᱾ ᱟᱫᱚ ᱱᱚᱣᱟ ᱱᱟᱦᱟᱜ ᱪᱷᱩᱨᱤ ᱛᱮᱜᱮᱧ ᱩᱞᱴᱟᱹᱣ ᱧᱚᱜ ᱠᱟᱜ ᱠᱟᱱᱟ ᱞᱟᱛᱟᱨ ᱨᱮᱱᱟᱜ ᱠᱚ᱾ ᱚᱫᱟ ᱛᱟᱦᱮᱱ ᱠᱷᱟᱱ ᱱᱟᱦᱟᱜ ᱠᱷᱟᱨᱟᱯᱚᱜᱼᱟ, ᱚᱱᱟ ᱜᱮ ᱛᱟᱥᱮᱜᱼᱟ᱾ ᱱᱤᱛᱚᱜ ᱠᱟᱹᱴᱤᱡ ᱮ ᱥᱤᱛᱩᱝ ᱧᱚᱜᱮᱜᱼᱟ, ᱥᱟᱦᱟ ᱧᱚᱜ ᱦᱩᱭᱩᱜᱼᱟ, ᱚᱸᱰᱮ ᱞᱩᱜᱽᱲᱤ ᱱᱟᱦᱟᱜ ᱤᱭᱟᱹᱜᱼᱟ᱾ ᱚᱠᱛᱮ ᱧᱚᱜ ᱫᱷᱟᱨᱟ ᱩᱞᱴᱟᱹᱣ ᱧᱚᱜᱟᱜ ᱠᱟᱱᱟᱞᱤᱧ, ᱨᱚᱦᱚᱲ ᱧᱚᱜᱚᱜ ᱢᱟ ᱵᱮᱥᱛᱮ, ᱟᱞᱚ ᱠᱷᱟᱨᱟᱯᱚᱜ ᱢᱟ᱾ ᱱᱚᱣᱟ ᱪᱮᱫ ᱥᱟᱠᱟᱢ ᱠᱟᱱᱟ ᱢᱟᱥᱮ? ᱱᱚᱣᱟ ᱫᱚ ᱤᱭᱟᱹ ᱠᱟᱱᱟ, ᱪᱮᱫ ᱠᱚ ᱢᱮᱱᱟ? ᱢᱟᱡᱽ ᱞᱚᱛᱟ ᱠᱟᱱᱟ ᱱᱚᱣᱟ ᱫᱚ᱾ ᱱᱚᱜᱼᱚᱭ ᱛᱟᱨᱟ ᱥᱟᱠᱟᱢ, ᱱᱚᱜᱼᱚᱭ ᱱᱚᱝᱠᱟ ᱥᱟᱠᱟᱢ ᱟᱠᱟᱱᱟ᱾ ᱟᱨ ᱱᱚᱣᱟ ᱫᱚ ᱡᱚ ᱠᱟᱱᱟ, ᱱᱚᱜᱼᱚᱭ᱾ ᱱᱚᱣᱟ ᱫᱚ ᱡᱚ ᱠᱟᱱᱟ᱾ ᱟᱨ ᱱᱚᱣᱟ ᱡᱚᱠᱷᱚᱱ ᱵᱟᱦᱟᱜᱼᱟ ᱪᱮ, ᱟᱹᱰᱤ ᱪᱮᱨᱦᱟ ᱥᱚᱣᱟ, ᱯᱩᱨᱟᱹ ᱥᱮᱱᱴ ᱞᱮᱠᱟ, ᱥᱤᱧ ᱦᱚᱸ ᱧᱤᱫᱟᱹ ᱦᱚᱸ ᱯᱩᱨᱟᱹ ᱥᱚᱣᱟ᱾ ᱮᱱᱮ ᱫᱤᱱ ᱛᱟᱦᱮᱱᱚᱜ ᱵᱟᱦᱟᱭᱮᱱᱟ, ᱟᱹᱰᱤ ᱪᱮᱨᱦᱟ ᱥᱚ ᱠᱟᱱᱟ᱾ ᱟᱨ ᱱᱤᱛᱚᱜ ᱫᱚ ᱱᱚᱣᱟ ᱫᱚ ᱡᱚᱭᱮᱱᱟ ᱱᱟᱦᱟᱜ, ᱱᱚᱜᱼᱚ ᱱᱚᱝᱠᱟ ᱡᱚ ᱦᱚᱸ ᱵᱟᱦᱟ ᱞᱮᱠᱟ ᱜᱮ ᱧᱮᱞᱚᱜ ᱠᱟᱱᱟ, ᱟᱹᱰᱤ ᱪᱮᱨᱦᱟ᱾ ᱟᱨ ᱱᱚᱜᱼᱚᱭ ᱛᱟᱨᱟ ᱥᱟᱠᱟᱢ ᱫᱚ ᱛᱟᱭ ᱱᱚᱜᱼᱚ ᱱᱚᱝᱠᱟ, ᱱᱚᱜᱼᱚᱭ ᱛᱟᱨᱟ ᱥᱟᱠᱟᱢ᱾ ᱟᱨ ᱱᱚᱰᱮ ᱫᱚ ᱦᱟᱣ ᱛᱟᱦᱮᱸᱫ ᱠᱚ ᱯᱚᱴᱚᱢ ᱞᱮᱱᱟ, ᱪᱮᱛᱟᱱ ᱥᱮᱫ ᱨᱮᱦᱚᱸ ᱢᱮᱱᱟᱜ ᱠᱚᱜᱮᱭᱟ ᱦᱟᱣ᱾ ᱱᱚᱜᱼᱚᱭ ᱱᱚᱰᱮ ᱱᱟᱦᱟᱜ ᱱᱟᱹᱲᱤ ᱟᱠᱟᱱᱟ ᱫᱟᱨᱮ ᱨᱮ ᱱᱟᱦᱟᱜ ᱯᱩᱨᱟᱹ ᱱᱚᱰᱮ ᱦᱮᱱᱟᱜᱼᱟ᱾ ᱟᱫᱚ ᱟᱹᱰᱤ ᱪᱮᱨᱦᱟ ᱧᱮᱞᱚᱜ ᱠᱟᱱᱟ ᱱᱚᱜᱼᱚᱭ ᱱᱚᱣᱟ᱾ ᱟᱨ ᱵᱟᱦᱟ ᱫᱚ ᱪᱮᱫ ᱞᱮᱠᱟ ᱵᱟᱦᱟᱜᱼᱟ, ᱚᱱᱟ ᱯᱩᱸᱰ ᱯᱩᱸᱰ ᱪᱮᱫ ᱞᱮᱠᱟᱧ ᱞᱟᱹᱭᱟ, ᱞᱟᱹᱭᱛᱮ ᱱᱟᱦᱟᱜ ᱵᱟᱹᱧ ᱯᱚᱲᱛᱟ ᱫᱟᱲᱮᱭᱟᱜᱼᱟ ᱱᱟᱦᱟᱜ᱾ ᱡᱩᱫᱤ ᱵᱟᱦᱟᱜᱼᱟ ᱱᱟᱦᱟᱜ, ᱩᱱ ᱡᱚᱠᱷᱚᱱ ᱱᱟᱦᱟᱜ ᱤᱧ ᱫᱮᱠᱷᱟᱣ ᱟᱯᱮᱭᱟ᱾ ᱱᱤᱛᱚᱜ ᱫᱚ ᱱᱟᱦᱟᱜ ᱵᱟᱦᱟ ᱫᱚ ᱵᱟᱭ ᱵᱟᱦᱟᱜ ᱠᱟᱱᱟ, ᱛᱚ ᱵᱟᱦᱟ ᱫᱚ ᱪᱟᱵᱟᱭᱮᱱᱟ᱾ ᱟᱹᱰᱤ ᱪᱮᱛᱟᱱ ᱨᱮ ᱦᱮᱱᱟᱜᱼᱟ, ᱦᱟᱱᱮ ᱦᱟᱸᱰᱮ ᱯᱩᱨᱟᱹ ᱛᱷᱚᱯᱮ ᱛᱷᱚᱯᱮ ᱜᱮ ᱱᱚᱝᱠᱟ ᱜᱮ ᱡᱚ ᱟᱠᱟᱱᱟ᱾ ᱠᱮᱢᱨᱟ ᱛᱮᱫᱚ ᱯᱟᱞᱮᱱᱚᱜ ᱵᱟᱭ ᱧᱮᱞ ᱫᱷᱟᱨᱟᱜᱼᱟ, ᱟᱹᱰᱤ ᱩᱥᱩᱞ ᱫᱷᱟᱨᱟ ᱨᱮ ᱱᱤᱢ ᱫᱟᱨᱮ ᱨᱮ᱾ ᱱᱚᱜᱼᱚ ᱱᱚᱣᱟ ᱯᱷᱮᱰ ᱨᱮ ᱛᱟᱦᱮᱸ ᱠᱟᱱᱟ ᱱᱟᱦᱟᱜ᱾ ᱱᱚᱜᱼᱚ ᱱᱚᱣᱟ ᱡᱚ ᱜᱮ, ᱱᱚᱣᱟ ᱫᱚ ᱱᱟᱦᱟᱜ ᱢᱟᱡᱽ ᱞᱚᱛᱟ ᱠᱟᱱᱟ᱾ ᱨᱟᱱ ᱦᱚᱸᱠᱚ ᱨᱟᱱᱟ ᱱᱟᱦᱟᱜ᱾ ᱱᱚᱣᱟ ᱫᱚ ᱪᱮᱫ ᱠᱚᱨᱮ ᱠᱚ ᱨᱟᱱᱟ ᱩᱱᱟᱹᱜ ᱫᱚ ᱵᱟᱹᱧ ᱵᱟᱰᱟᱭᱟ, ᱵᱤᱠᱷᱟᱹᱨ ᱢᱮᱱᱟᱠᱚ, ᱞᱟᱹᱭᱟᱠᱚ ᱱᱚᱣᱟ ᱫᱚ ᱨᱟᱱᱟᱠᱚ ᱱᱟᱦᱟᱜ, ᱱᱚᱣᱟ ᱤᱭᱟᱹ ᱦᱚᱸ, ᱡᱚ ᱦᱚᱸ ᱟᱨ ᱨᱮᱦᱮᱫ ᱦᱚᱸ, ᱨᱮᱦᱮᱫ ᱟᱨ ᱱᱚᱜᱼᱚ ᱱᱚᱣᱟ ᱦᱟᱨᱛᱟ ᱛᱮᱫ, ᱱᱚᱜᱼᱚ ᱦᱟᱨᱛᱟ ᱛᱮᱫ ᱦᱚᱸᱠᱚ ᱨᱟᱱᱟᱠᱚ ᱱᱟᱦᱟᱜ᱾ ᱱᱤᱛᱚᱜ ᱫᱚ ᱦᱚᱞᱚᱝ ᱠᱚᱧ ᱦᱟᱹᱨ ᱜᱚᱫᱟ, ᱨᱤᱢᱤᱞ ᱠᱮᱜᱼᱟ ᱱᱟᱦᱟᱜ ᱯᱩᱨᱟᱹ, ᱢᱟᱱᱮ ᱛᱟᱨᱟᱥᱤᱧᱚᱜ ᱠᱟᱱᱟ᱾ ᱱᱤᱛᱚᱜ ᱦᱚᱞᱚᱝ ᱤᱧ ᱦᱟᱹᱨ ᱩᱛᱟᱹᱨ ᱠᱟᱜᱼᱟ, ᱱᱚᱜᱼᱚᱭ ᱛᱟᱨ ᱱᱚᱥᱚᱢᱚᱜᱼᱟ ᱵᱟᱠᱷᱟᱡᱚᱜ ᱱᱟᱦᱟᱜ᱾ ᱥᱤᱛᱩᱝ ᱦᱚᱸ ᱵᱟᱭ ᱥᱤᱛᱩᱝ ᱮᱜᱼᱟ, ᱩᱢᱩᱞ ᱟᱠᱟᱜᱼᱟᱭ᱾ ᱦᱟᱹᱨ ᱠᱟᱜ ᱠᱷᱟᱱ ᱫᱚ ᱵᱮᱥᱚᱜᱚᱜᱼᱟ ᱱᱤᱛᱚᱜ ᱫᱚ, ᱟᱨ ᱰᱮᱠᱪᱤ ᱠᱚ ᱜᱟᱥᱟᱣ ᱵᱟᱲᱟ ᱧᱚᱜ ᱦᱩᱭᱩᱜᱼᱟ ᱱᱟᱦᱟᱜ ᱱᱤᱛᱚᱜ, ᱛᱟᱨᱟᱥᱤᱧᱚᱜ ᱠᱟᱱᱟ᱾ ᱛᱚᱯᱟᱨᱟᱜ ᱟᱹᱜᱩ ᱦᱩᱭᱩᱜᱼᱟ ᱛᱚ᱾ ᱱᱚᱣᱟᱛᱮᱧ ᱛᱚᱯᱟᱨ ᱧᱚᱜ ᱠᱟᱜ, ᱡᱚᱵᱽᱨᱟ ᱠᱚ ᱵᱟᱠᱷᱟᱱ ᱧᱩᱨᱩᱜᱼᱟ ᱞᱟᱦᱟ ᱨᱮ᱾ ᱱᱚᱜᱼᱚ ᱱᱚᱰᱮᱧ ᱮᱢ ᱠᱟᱜ ᱠᱟᱱᱟ ᱪᱮᱛᱟᱱ ᱨᱮ᱾ ᱱᱚᱣᱟ ᱛᱚᱯᱟᱨ ᱮᱱᱟ ᱵᱟᱥ᱾ ᱟᱨ ᱱᱚᱣᱟ ᱪᱮᱛᱟᱱ ᱨᱮ ᱪᱮᱫ ᱦᱚᱸ ᱵᱟᱵᱚᱱ ᱮᱢᱟ᱾ ᱚᱠᱟ ᱨᱮᱪᱚᱝ ᱪᱷᱩᱨᱤᱧ ᱫᱚᱦᱚ ᱠᱟᱜ ᱱᱟ᱾ ᱚᱠᱟᱨᱮ ᱪᱷᱩᱨᱤ ᱫᱚᱧ ᱮᱢ ᱠᱟᱜᱼᱟ? ᱚᱠᱟᱨᱮ? ᱚᱠᱟᱨᱮᱧ ᱫᱚᱦᱚ ᱠᱟᱜᱼᱟ? ᱱᱤᱛᱚᱜ ᱫᱚ ᱰᱮᱠᱪᱤ ᱠᱚ ᱜᱟᱥᱟᱣ ᱵᱟᱲᱟ ᱧᱚᱜ ᱦᱩᱭᱩᱜᱼᱟ ᱦᱟᱸᱰᱮ ᱫᱟᱜ ᱟᱨᱮᱡ ᱨᱮ᱾ ᱛᱚᱨᱚᱡ ᱛᱮ ᱢᱟᱲᱟᱝ ᱜᱟᱥᱟᱣ ᱦᱩᱭᱩᱜᱼᱟ, ᱛᱟᱨᱯᱚᱨᱮ ᱱᱟᱦᱟᱜ ᱥᱟᱵᱚᱱ ᱛᱮ ᱥᱟᱯᱷᱟ ᱦᱩᱭᱩᱜᱼᱟ᱾ ᱛᱚᱨᱚᱡ ᱦᱮᱱᱟᱜᱼᱟ᱾ ᱨᱚᱦᱚᱲᱮᱱ ᱜᱮ᱾ ᱤᱧᱤᱧ ᱞᱟᱹᱭᱮᱫᱼᱟ ᱵᱟᱭ ᱨᱚᱦᱚᱲᱚᱜᱼᱟ ᱯᱟᱞᱮᱱ᱾ ᱨᱚᱦᱚᱲᱮᱱᱟ, ᱠᱟᱹᱡ ᱠᱟᱹᱡ ᱱᱚᱥᱚᱢ ᱢᱮᱱᱟᱜᱼᱟ᱾ ᱴᱷᱤᱠᱚᱜᱼᱟ ᱱᱟᱦᱟᱜ ᱚᱱᱟ ᱫᱚ᱾ ᱤᱧ ᱛᱷᱚᱲᱟ ᱪᱮ ᱟᱢ? ᱟᱢ᱾ ᱛᱷᱚᱲᱟᱧ ᱵᱟᱭ ᱠᱟᱜ ᱠᱟᱱᱟ᱾ ᱱᱚᱰᱮ ᱜᱤᱧ ᱫᱚᱦᱚ ᱦᱟᱛᱟᱲ ᱠᱟᱜᱼᱟ ᱱᱟᱦᱟᱜ᱾ ᱱᱟᱥᱮᱱᱟᱜ ᱚᱱᱟ ᱫᱷᱟᱨᱟ ᱜᱮ, ᱛᱟᱭᱚᱢ ᱛᱮ ᱱᱟᱦᱟᱜ ᱚᱱᱟ ᱫᱚ ᱫᱚᱦᱚ ᱦᱩᱭᱩᱜᱼᱟ᱾ ᱟᱹᱭᱩᱵᱚᱜ ᱠᱟᱱᱟ, ᱥᱮᱸᱜᱮᱞ ᱠᱚᱧ ᱡᱩᱞ ᱩᱛᱟᱹᱨ ᱜᱚᱫ ᱠᱮᱜᱼᱟ᱾ ᱠᱟᱱ ᱛᱤᱨᱮ ᱫᱟᱠᱟᱭᱮᱫᱼᱟ ᱞᱮ ᱛᱮᱦᱮᱧ? ᱪᱟᱣᱞᱮ ᱪᱚ ᱜᱮᱢ ᱟᱹᱜᱩᱭᱮᱫᱼᱟ? ᱦᱳᱭ, ᱥᱟᱞᱟᱧ ᱟᱞᱚᱢ ᱟᱹᱨᱩᱵᱟ᱾ ᱵᱟᱹᱧ ᱟᱹᱨᱩᱵ ᱠᱷᱟᱹᱛᱤᱨ ᱛᱮᱜᱮ ᱛᱚ ᱥᱟᱞᱟᱧ ᱟᱹᱜᱩ ᱟᱠᱟᱫᱼᱟ᱾ ᱦᱳᱭ, ᱫᱮᱥᱤᱭᱟᱜ ᱠᱟᱱ ᱫᱚ, ᱫᱮᱥᱤᱭᱟᱜ ᱫᱚ ᱵᱤᱱᱟᱹ ᱟᱹᱨᱩᱵ ᱛᱮᱦᱚᱸ ᱜᱟᱱᱚᱜ ᱜᱮᱭᱟ᱾ ᱫᱷᱤᱨᱤ ᱠᱚ ᱢᱮᱱᱟᱜᱼᱟ? ᱦᱩᱲᱩ ᱠᱚ᱾ ᱦᱩᱲᱩ ᱠᱚ ᱥᱟᱞᱟᱧ ᱵᱟᱭ ᱧᱮᱞᱚᱜ ᱠᱟᱱᱟ, ᱧᱮᱞ ᱢᱮ᱾ ᱵᱟᱭ ᱧᱮᱞᱚᱜ ᱠᱟᱱ ᱠᱷᱟᱱ ᱫᱚ ᱠᱷᱟᱸᱡᱚ ᱠᱟᱜ ᱢᱮ᱾ ᱫᱷᱤᱨᱤ ᱠᱚ ᱛᱟᱭᱚᱢ ᱫᱚ ᱠᱟᱹᱴᱩᱵ ᱠᱟᱹᱴᱩᱵ ᱜᱮᱭᱟ᱾ ᱵᱟᱹᱪᱩᱜ ᱟᱹᱱᱤᱡ ᱩᱱᱟᱹᱜ ᱫᱚ ᱦᱟᱸᱜ᱾ ᱵᱤᱴᱤ ᱵᱟᱭ ᱥᱚᱡᱷᱮᱭᱟ ᱵᱚᱦᱚᱜ ᱱᱤᱛᱚᱜ ᱫᱚ ᱪᱮᱫ? ᱦᱮᱸ? ᱚ, ᱠᱚᱭᱚᱜ ᱞᱮᱫ ᱜᱮᱭᱟᱢ? ᱟᱞᱚᱢ ᱚᱱᱠᱟᱭᱮᱭᱟ ᱥᱮ, ᱩᱱᱤ ᱵᱟᱭ ᱠᱩᱥᱤᱜ ᱠᱟᱱᱟ ᱟᱨ ᱩᱱᱤ ᱜᱮ ᱪᱤᱠᱟᱹ ᱵᱟᱲᱟᱭ ᱠᱟᱱ ᱛᱟᱢᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱟᱨᱦᱚᱸ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾